ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱛᱮᱦᱮᱧ ᱦᱩᱜᱽᱞᱤ ᱡᱮᱞᱟ ᱵᱚᱞᱚᱜᱚᱲ ᱢᱩᱞᱩᱠ ᱢᱚᱥᱨᱟ ᱟᱛᱳ ᱨᱮ 78ᱛᱚᱢᱚ ᱥᱮᱨᱢᱟ ᱯᱚᱨ ᱯᱩᱭᱞᱩ ᱟᱹᱰᱤ ᱡᱟᱠᱡᱚᱢᱚᱠ ᱥᱟᱞᱟᱜ ᱵᱟᱦᱟ ᱵᱚᱸᱜᱟ ᱠᱚ ᱢᱟᱱᱟᱣ ᱠᱮᱫᱟ᱾ ᱚᱱᱟ ᱨᱮᱭᱟᱜ ᱪᱤᱛᱟᱹᱨ ᱜᱮᱵᱚᱱ ᱧᱮᱞ ᱜᱚᱫ ᱞᱮᱜᱮ᱾ ᱢᱟ ᱮᱱᱠᱷᱟᱱ ᱛᱮᱦᱮᱧ ᱫᱚᱵᱚᱱ ᱥᱮᱴᱮᱨ ᱜᱚᱫ ᱟᱠᱟᱱᱟ᱾ ᱛᱮᱦᱮᱧ ᱫᱚ ᱵᱚᱞᱟᱜᱚᱲ ᱢᱩᱞᱩᱠ ᱤᱱᱥᱩᱨᱟ, ᱡᱟᱦᱟᱸ ᱫᱚ ᱢᱚᱥᱨᱟ ᱟᱛᱳ ᱨᱮ, ᱦᱚᱸᱜᱼᱚ ᱱᱚᱰᱮ ᱜᱮ ᱛᱮᱦᱮᱧ ᱫᱚ ᱵᱟᱦᱟᱜ ᱠᱟᱱᱟ ᱠᱚ᱾ ᱚᱱᱟᱨᱮ ᱵᱟᱦᱟ ᱨᱮ ᱥᱮᱴᱮᱨ ᱟᱠᱟᱱ ᱛᱟᱵᱚᱱᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱯᱟᱨᱜᱟᱱᱟ ᱢᱟᱱᱚᱛᱟᱱ ᱵᱤᱡᱚᱭ ᱪᱚᱱᱫᱨᱚ ᱥᱚᱨᱮᱱ᱾ ᱢᱟ ᱮᱱᱠᱷᱟᱱ ᱛᱮᱦᱮᱧ ᱫᱚᱵᱚᱱ ᱧᱟᱢ ᱜᱚᱫ ᱠᱟᱫᱮᱭᱟ᱾ ᱢᱟ ᱮᱱᱠᱷᱟᱱ ᱡᱚᱦᱟᱨ ᱜᱮ ᱯᱟᱨᱜᱟᱱᱟ ᱵᱟᱵᱟ᱾ ᱥᱟᱱᱟᱢ ᱠᱚ ᱡᱚᱦᱟᱨ᱾ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱯᱚᱥᱪᱤᱢ ᱵᱚᱝᱜᱚ ᱯᱚᱱᱚᱛ ᱨᱮᱱ ᱯᱚᱱᱚᱛ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱫᱚ ᱛᱮᱦᱮᱧ ᱱᱚᱣᱟ ᱦᱩᱜᱽᱞᱤ ᱡᱮᱞᱟ ᱨᱮᱱᱟᱜ ᱡᱟᱦᱟᱸ ᱵᱚᱞᱟᱜᱚᱲ ᱢᱩᱞᱩᱠ, ᱟᱨ ᱱᱚᱣᱟ ᱫᱚ ᱦᱩᱭᱩᱜ ᱠᱟᱱᱟ ᱤᱱᱴᱩᱨᱳ ᱡᱟᱯᱟᱜ ᱢᱚᱥᱨᱟ, ᱛᱤᱛᱛᱚᱨᱱᱟᱹᱭ, ᱫᱮᱭᱤᱯᱩᱨ ᱟᱹᱫᱤᱵᱟᱹᱥᱤ ᱥᱟᱱᱛᱟᱲ ᱠᱚᱣᱟᱜ ᱡᱟᱦᱮᱨ ᱜᱟᱲ᱾ ᱛᱮᱦᱮᱧ ᱫᱚ ᱥᱟᱹᱨᱫᱤ ᱢᱟᱦᱟ ᱠᱟᱱᱟ᱾ ᱟᱫᱚ ᱱᱚᱣᱟ ᱥᱟᱹᱨᱫᱤ ᱢᱟᱦᱟ ᱨᱮ ᱱᱚᱰᱮ ᱠᱚ ᱥᱮᱴᱮᱨ ᱟᱠᱟᱱ ᱛᱟᱵᱚᱱᱟ ᱟᱵᱚᱨᱮᱱ ᱵᱟᱹᱦᱩ ᱵᱤᱴᱤ ᱛᱟᱠᱚ ᱟᱨ ᱜᱚ ᱵᱟᱵᱟ ᱛᱟᱠᱚ, ᱵᱚᱭᱦᱟ ᱢᱤᱥᱨᱟ ᱠᱚ᱾ ᱟᱫᱚ ᱟᱞᱮ ᱦᱚᱸᱞᱮ ᱥᱮᱴᱮᱨ ᱟᱠᱟᱱᱟ᱾ ᱟᱫᱚ ᱱᱚᱰᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱱᱚᱰᱮ ᱟᱵᱚᱣᱟᱜ ᱥᱟᱱᱛᱟᱲ ᱠᱚᱣᱟᱜ, ᱥᱟᱱᱛᱟᱲ ᱠᱷᱮᱨᱣᱟᱞ ᱠᱚᱣᱟᱜ ᱡᱟᱦᱟᱸ ᱡᱟᱦᱮᱨ ᱨᱮᱱᱟᱜ ᱥᱟᱹᱨᱫᱤ ᱢᱟᱦᱟ ᱨᱮ ᱵᱚᱸᱜᱟ ᱵᱩᱨᱩ ᱟᱫᱚ ᱦᱩᱭ ᱥᱟᱹᱛ ᱟᱠᱟᱱᱟ᱾ ᱱᱤᱛᱚᱝ ᱫᱚ ᱡᱟᱦᱮᱨ ᱥᱳᱲᱮ ᱥᱮ ᱵᱟᱦᱟ ᱵᱚᱸᱜᱟ ᱥᱳᱲᱮ ᱡᱚᱢ ᱵᱟᱲᱟ ᱠᱟᱛᱮᱫ ᱟᱫᱚ ᱠᱟᱹᱴᱤᱡ ᱦᱟᱸᱜ ᱠᱚ ᱛᱤᱸᱜᱩ ᱵᱟᱲᱟ ᱟᱠᱟᱱᱟᱞᱮ᱾ ᱡᱟᱭᱦᱳᱠ, ᱱᱚᱣᱟ ᱥᱟᱱᱟᱢ ᱫᱤᱥᱩᱣᱟᱹ ᱠᱚ ᱵᱟᱲᱟᱭ ᱛᱟᱵᱚᱱ ᱯᱮ, ᱛᱮᱦᱮᱧ ᱱᱚᱝᱠᱟᱱ ᱜᱮ ᱟᱵᱚ ᱥᱟᱱᱟᱢ ᱱᱚᱣᱟ ᱯᱚᱥᱪᱤᱢ ᱵᱚᱝᱜᱚ ᱯᱚᱱᱚᱛ ᱨᱮᱱᱟᱜ ᱛᱟᱢᱟᱢ ᱡᱮᱞᱟ ᱨᱮᱜᱮ ᱱᱚᱝᱠᱟᱱ ᱱᱚᱣᱟ ᱪᱟᱸᱫᱳ ᱫᱚ, ᱚᱨᱛᱷᱟᱛ ᱯᱷᱟᱹᱜᱩᱱ ᱪᱟᱹᱛ ᱨᱮᱱᱟᱜ ᱡᱟᱦᱟᱸ ᱟᱵᱚᱣᱟᱜ ᱱᱟᱣᱟ ᱥᱮᱨᱢᱟ ᱯᱟᱨᱚᱢ ᱯᱚᱨ, ᱢᱟᱜᱽ ᱵᱚᱸᱜᱟ ᱯᱚᱨ, ᱟᱵᱚᱣᱟᱜ ᱡᱟᱦᱟᱸ ᱵᱟᱦᱟ ᱵᱚᱸᱜᱟ, ᱟᱫᱚ ᱵᱟᱦᱟ ᱵᱚᱸᱜᱟ ᱨᱮᱱᱟᱜ ᱱᱤᱛᱚᱜ ᱠᱟᱹᱢᱤ ᱦᱚᱨᱟ ᱠᱚ ᱪᱟᱞᱟᱜ ᱠᱟᱱ ᱛᱟᱵᱚᱱᱟ᱾ ᱚᱱᱠᱟᱜᱮ ᱱᱚᱰᱮ ᱦᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱰᱮ ᱥᱚᱦᱚᱨ ᱥᱮᱴᱮᱨ ᱢᱮᱱᱟᱭ ᱛᱟᱵᱚᱱᱟ ᱟᱵᱚ ᱡᱟᱦᱟᱸ ᱫᱚ ᱫᱤᱥᱚᱢ ᱨᱮᱱ ᱫᱤᱥᱚᱢ ᱜᱚᱰᱮᱛ ᱵᱟᱵᱟ ᱰᱟᱠᱛᱟᱨ ᱢᱚᱝᱜᱚᱞ ᱥᱚᱨᱮᱱ, ᱥᱟᱶᱛᱮ ᱟᱨᱦᱚᱸ ᱱᱚᱰᱮ ᱜᱚᱢᱠᱮ ᱠᱚ ᱢᱮᱱᱟᱜ ᱠᱚᱣᱟ᱾ ᱟᱨ ᱟᱞᱮ ᱠᱟᱞᱞᱟ 2 ᱱᱚᱢᱵᱚᱨ ᱵᱞᱚᱠ ᱵᱟᱫᱽᱞᱟ ᱯᱤᱲ ᱨᱮᱱ ᱯᱟᱨᱜᱟᱱᱟ ᱯᱚᱞᱴᱩ ᱢᱩᱨᱢᱩ ᱦᱚᱸ ᱢᱮᱱᱟᱭᱟ, ᱥᱟᱶᱛᱮ ᱟᱨᱦᱚᱸ ᱱᱚᱣᱟ ᱮᱞᱟᱠᱟ ᱨᱮᱱ ᱢᱩᱞᱩᱠ ᱜᱚᱰᱮᱛ ᱵᱟᱵᱟ ᱵᱚᱞᱟᱜᱚᱲ, ᱟᱨ ᱱᱩᱭ ᱜᱚᱢᱠᱮ ᱢᱮᱱᱟᱭ ᱛᱟᱵᱚᱱᱟ ᱟᱵᱚ ᱠᱷᱚᱱᱰᱟᱱ ᱥᱮᱫ ᱠᱚᱨᱮ ᱥᱮᱴᱮᱨ ᱟᱠᱟᱱᱟᱭ, ᱚᱠᱟ ᱯᱚᱫᱽ ᱨᱮ ᱢᱮᱱᱟᱭᱟ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱥᱟᱶᱛᱟ ᱥᱩᱥᱟᱹᱨᱤᱭᱟᱹ ᱫᱚᱨᱚᱫᱤᱭᱟᱹ ᱠᱟᱱ ᱛᱟᱵᱚᱱᱟᱭ, ᱥᱟᱶᱛᱮ ᱵᱟᱹᱦᱩ ᱵᱤᱴᱤ ᱛᱟᱠᱚ ᱠᱚ ᱦᱮᱡ ᱟᱠᱟᱱᱟ᱾ ᱟᱫᱚ ᱟᱹᱰᱤ ᱨᱟᱹᱥᱠᱟᱹ ᱜᱮ᱾ ᱟᱫᱚ ᱢᱟ ᱥᱟᱱᱟᱢ ᱠᱚᱜᱮ ᱟᱹᱰᱤ ᱟᱭᱢᱟ ᱨᱩᱢᱟ ᱨᱟᱹᱥᱠᱟᱹ ᱜᱮᱞᱮ ᱵᱩᱡᱷᱟᱹᱣ ᱮᱫᱟ ᱱᱚᱣᱟ ᱡᱟᱭᱜᱟ ᱨᱮ ᱦᱮᱡ ᱠᱟᱛᱮ᱾ ᱟᱹᱰᱤ ᱟᱹᱰᱤ ᱥᱟᱨᱦᱟᱣ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱯᱟᱨᱜᱟᱱᱟ ᱵᱟᱵᱟ ᱵᱤᱡᱚᱭ ᱪᱚᱱᱫᱨᱚ ᱥᱚᱨᱮᱱ, ᱢᱟ ᱮᱱᱠᱷᱟᱱ ᱟᱞᱮᱭᱟᱜ ᱯᱟᱨᱜᱟᱱᱟ ᱪᱮᱱᱮᱞ ᱠᱷᱚᱱ ᱡᱚᱦᱟᱨ ᱜᱮ᱾ ᱡᱚᱦᱟᱨ ᱜᱮ᱾ ᱟᱪᱪᱷᱟ, ᱛᱮᱦᱮᱧ ᱟᱨᱦᱚᱸ ᱵᱚᱱ ᱧᱟᱢ ᱠᱟᱫᱮᱭᱟ ᱯᱟᱥ ᱨᱮᱜᱮ ᱢᱤᱫᱴᱟᱝ ᱟᱵᱚᱭᱤᱡ ᱢᱟᱪᱮᱫ ᱠᱟᱱ ᱛᱟᱵᱚᱱᱟᱭ᱾ ᱟᱪᱪᱷᱟ ᱢᱟᱪᱮᱫ ᱵᱟᱹᱵᱩ, ᱛᱮᱦᱮᱧ ᱦᱚᱸᱜᱼᱚ ᱱᱚᱰᱮ ᱡᱮ ᱡᱟᱦᱟᱸ ᱵᱟᱦᱟ ᱦᱩᱭᱩᱜ ᱠᱟᱱᱟ, ᱱᱚᱣᱟ ᱫᱚ ᱚᱠᱟ ᱵᱚᱪᱷᱚᱨ ᱠᱷᱚᱡ ᱯᱮ ᱪᱟᱹᱞᱩ ᱟᱠᱟᱫᱟ? ᱱᱤᱭᱟᱹ ᱥᱮᱨᱢᱟ ᱠᱷᱚᱡ ᱜᱮ᱾ ᱚ, ᱟᱹᱰᱤ ᱟᱹᱰᱤ ᱥᱟᱨᱦᱟᱣ᱾ ᱱᱚᱣᱟ ᱥᱮᱨᱢᱟ ᱠᱷᱚᱡ ᱜᱮ ᱱᱩᱠᱩ ᱫᱚ ᱱᱚᱣᱟ ᱵᱟᱦᱟ ᱯᱚᱨᱚᱵᱽ ᱠᱚ ᱮᱛᱚᱦᱚᱵ ᱟᱠᱟᱫᱟ᱾ ᱟᱪᱪᱷᱟ, ᱟᱪᱪᱷᱟ᱾ ᱚᱠᱟ ᱞᱮᱠᱟ ᱯᱮ ᱵᱩᱡᱷᱟᱹᱣ ᱮᱫᱟ ᱱᱮᱥ ᱵᱟᱦᱟ? ᱟᱹᱰᱤ ᱨᱟᱹᱥᱠᱟᱹ ᱜᱮ᱾ ᱯᱨᱚᱛᱷᱚᱢ ᱞᱮ ᱮᱛᱚᱦᱚᱵ ᱠᱮᱫ ᱡᱮ, ᱢᱟᱱᱮ, ᱮᱛᱚ ᱨᱟᱹᱥᱠᱟᱹ ᱡᱮ ᱟᱵᱚ ᱥᱟᱶᱛᱟ ᱥᱚᱢᱟᱡᱽ ᱢᱚᱫᱽᱫᱷᱮ ᱢᱮᱱᱟᱜᱼᱟ ᱟᱹᱨᱤᱪᱟᱹᱞᱤ ᱱᱩᱱᱟᱹᱜ, ᱢᱟᱱᱮ, ᱵᱟᱝ ᱟᱵᱚ ᱡᱮ ᱟᱜᱮ ᱡᱮ ᱟᱵᱚ, ᱢᱟᱱᱮ, ᱟᱵᱚᱨᱮᱱ ᱜᱤᱫᱽᱨᱟᱹ ᱠᱚ ᱱᱚᱣᱟ ᱵᱟᱲᱟᱭ ᱫᱚᱦᱚ ᱠᱟᱜ ᱫᱚᱨᱠᱟᱨ ᱠᱟᱱᱟ ᱡᱮ ᱱᱚᱝᱠᱟᱱ ᱢᱤᱫᱴᱤᱡ ᱨᱟᱹᱥᱠᱟᱹ ᱞᱮᱠᱟᱱ ᱵᱚᱸᱜᱟ ᱵᱩᱨᱩ ᱟᱵᱚᱣᱟᱜ ᱢᱮᱱᱟᱜᱼᱟ᱾ ᱡᱮᱴᱟ ᱫᱤᱠᱩᱣᱟᱜ ᱡᱟᱦᱟᱸ ᱢᱮᱱᱟᱜᱼᱟ, ᱟᱵᱚ ᱫᱚ ᱱᱩᱱ ᱫᱤᱱ ᱚᱱᱮ ᱫᱤᱠᱩᱣᱟᱜ ᱵᱚ ᱠᱚᱨᱟᱣ ᱛᱟᱦᱮᱸᱫ, ᱠᱤᱱᱛᱩ ᱟᱵᱚᱣᱟᱜ ᱦᱚᱸ ᱚᱱᱠᱟ ᱡᱮ ᱢᱮᱱᱟᱜᱼᱟ, ᱥᱮᱴᱟ ᱩᱱᱠᱩ ᱜᱤᱫᱽᱨᱟᱹ ᱠᱚᱠᱚ ᱵᱟᱲᱟᱭᱟ᱾ ᱦᱮᱸ᱾ ᱪᱮᱫᱠᱟ ᱢᱚᱡᱽ ᱯᱮ ᱵᱚᱸᱜᱟ ᱵᱩᱨᱩ ᱠᱮᱫᱟ? ᱮᱠᱫᱚᱢ ᱥᱟᱨ ᱥᱟᱹᱜᱩᱱ ᱠᱟᱱ ᱛᱟᱞᱮᱭᱟ᱾ ᱟᱹᱰᱤ ᱟᱹᱰᱤ ᱥᱟᱨᱦᱟᱣ᱾ ᱱᱚᱰᱮ ᱦᱮᱡ ᱠᱟᱛᱮ ᱜᱚᱢᱠᱮ ᱱᱚᱰᱮ ᱵᱟᱲᱟᱭ ᱠᱟᱱᱟ ᱡᱮ ᱱᱚᱰᱮ ᱵᱷᱮᱥ ᱞᱮᱱᱰ ᱛᱟᱦᱮᱸ ᱠᱟᱱᱟ, ᱚᱨᱛᱷᱟᱛ 2 ᱥᱚᱛᱚᱠ ᱞᱮᱠᱟ ᱡᱟᱭᱜᱟ, ᱚᱱᱟ ᱥᱟᱶᱛᱮ PWD ᱦᱚᱸ ᱢᱮᱱᱟᱜᱼᱟ᱾ ᱟᱫᱚ ᱱᱚᱰᱮ BDO ᱴᱷᱮᱱ ᱵᱟ BLRO ᱴᱷᱮᱱ ᱠᱚ ᱵᱟᱲᱟᱭ ᱠᱟᱫᱟ, ᱵᱟᱲᱟᱭ ᱦᱚᱪᱚ ᱦᱩᱭ ᱠᱟᱱᱟ, ᱨᱤᱯᱳᱨᱴ ᱦᱚᱸ ᱦᱩᱭᱩᱜᱼᱟ᱾ ᱱᱚᱣᱟ ᱫᱚ ᱟᱥᱥᱟᱥ ᱮ ᱮᱢ ᱠᱟᱫ ᱛᱟᱵᱚᱱᱟᱭ᱾ ᱥᱟᱶᱛᱮ PO, ᱚᱨᱛᱷᱟᱛ PO cum SC ST welfare district ᱨᱮ ᱦᱩᱜᱽᱞᱤ ᱰᱤᱥᱴᱨᱤᱠᱴ, ᱩᱱᱤ ᱦᱚᱸ ᱞᱟᱹᱭ ᱠᱟᱫᱟ ᱱᱚᱣᱟ ᱯᱮ ᱵᱟᱣᱩᱱᱰᱟᱨᱤ ᱞᱟᱹᱜᱤᱫ ᱜᱚᱲᱚ ᱥᱚᱯᱚᱦᱚᱫ ᱠᱚ ᱧᱟᱢᱟ᱾ ᱱᱚᱣᱟ ᱟᱹᱰᱤ ᱥᱟᱨᱦᱟᱣ ᱱᱩᱭ ᱮᱢ ᱡᱟᱦᱟᱸ ᱟᱵᱚ PO ᱥᱮᱨ ᱡᱟᱦᱟᱸᱭ ᱞᱟᱹᱭ ᱠᱟᱫᱟ ᱥᱮ DM ᱟᱜ ᱛᱷᱚᱠ ᱨᱮ ᱡᱟᱦᱟᱸ ᱴᱟᱠᱟ ᱠᱚ ᱮᱢᱚᱜ ᱠᱟᱱ ᱠᱚ, ᱟᱹᱰᱤ ᱨᱟᱹᱥᱠᱟᱹ ᱨᱮᱱᱟᱜ ᱠᱟᱛᱷᱟ᱾ ᱛᱚᱵᱮ ᱱᱟᱣᱟ ᱜᱮᱠᱚ ᱵᱮᱱᱟᱣ ᱠᱟᱫᱟ, ᱟᱹᱰᱤ ᱠᱚᱥᱴᱚ ᱠᱟᱛᱮ ᱦᱟᱥᱟ ᱠᱚᱠᱚ ᱵᱷᱚᱨᱟᱴ ᱠᱟᱫᱟ᱾ ᱟᱨ ᱵᱷᱚᱨᱟᱴ ᱠᱟᱛᱮ ᱟᱫᱚ ᱱᱚᱣᱟ ᱠᱚᱫᱚ ᱱᱩᱠᱩ ᱟᱭᱳ ᱦᱚᱲ ᱠᱚᱠᱚ ᱦᱮᱡ ᱠᱟᱱᱟ, ᱠᱟᱹᱴᱤᱡ ᱱᱟᱯᱟᱭ ᱠᱚ ᱦᱟᱛᱟᱣ ᱛᱟᱠᱚ ᱢᱮ ᱜᱚᱢᱠᱮ᱾ ᱦᱮᱸ᱾ ᱟᱫᱚ ᱱᱚᱣᱟ ᱫᱚ ᱯᱟᱨᱜᱟᱱᱟ ᱟᱲᱟᱝ ᱪᱮᱱᱮᱞ ᱨᱮ ᱦᱟᱸᱜ ᱞᱤᱧ ᱧᱟᱢᱟ ᱛᱚ ᱜᱚᱢᱠᱮ? ᱮᱠᱫᱚᱢ, ᱮᱠᱫᱚᱢ᱾ ᱟᱪᱪᱷᱟ, ᱟᱭᱳ ᱦᱚᱲ ᱛᱟᱠᱚ ᱴᱷᱮᱱ ᱤᱧ ᱞᱟᱹᱭ ᱮᱫᱟᱹᱧ, ᱢᱟ ᱠᱟᱹᱴᱤᱡ ᱞᱟᱹᱭ ᱛᱟᱵᱚᱱ ᱯᱮ, ᱱᱮᱥ ᱯᱮ ᱵᱟᱦᱟᱜ ᱠᱟᱱᱟ, ᱱᱮᱥ ᱜᱮ ᱯᱨᱚᱛᱷᱚᱢ, ᱱᱮᱥ ᱜᱮ ᱯᱨᱚᱛᱷᱚᱢ? ᱦᱮᱸ, ᱱᱮᱥ ᱜᱮ ᱯᱨᱚᱛᱷᱚᱢ᱾ ᱪᱮᱫ ᱞᱮᱠᱟ ᱯᱮ ᱵᱩᱡᱷᱟᱹᱣ ᱮᱫᱟ? ᱵᱷᱟᱜᱮ ᱜᱮᱞᱮ ᱵᱩᱡᱷᱟᱹᱣ ᱮᱫᱟ᱾ ᱛᱟᱦᱚᱞᱮ ᱛᱮᱦᱮᱧ 78 ᱥᱮᱨᱢᱟ ᱯᱚᱨ ᱛᱮᱦᱮᱧ ᱟᱠᱚ ᱱᱚᱣᱟ ᱵᱚᱞᱟᱜᱚᱲ ᱢᱩᱞᱩᱠ ᱨᱮ ᱟᱯᱮ ᱜᱮ ᱯᱨᱚᱛᱷᱚᱢ ᱯᱮ ᱵᱟᱦᱟᱜ ᱠᱟᱱᱟ ᱥᱮ ᱱᱚᱣᱟ ᱞᱟᱦᱟ ᱨᱮ ᱟᱨᱚ ᱚᱠᱟ ᱠᱚᱠᱚ ᱵᱟᱦᱟ ᱟᱠᱟᱱᱟ? ᱦᱟᱱᱮ ᱵᱟᱦᱟ ᱠᱟᱱ ᱜᱮᱭᱟ ᱠᱚ ᱱᱤᱭᱟᱹ ᱮᱴᱟᱜ ᱡᱟᱭᱜᱟ᱾ ᱮᱴᱟᱜ ᱮᱴᱟᱜ᱾ ᱟᱯᱮ ᱫᱚ ᱛᱮᱦᱮᱧ ᱯᱨᱚᱛᱷᱚᱢ? ᱦᱮᱸ, ᱛᱮᱦᱮᱧ ᱯᱨᱚᱛᱷᱚᱢ᱾ ᱟᱪᱪᱷᱟ, ᱪᱮᱫ ᱟᱛᱳ ᱨᱮᱱᱟᱜ ᱧᱩᱛᱩᱢ? ᱢᱚᱥᱨᱟ᱾ ᱟᱪᱪᱷᱟ, ᱪᱮᱫ ᱵᱞᱚᱠ? ᱵᱚᱞᱟᱜᱚᱲ᱾ ᱵᱚᱞᱟᱜᱚᱲ ᱵᱞᱚᱠ᱾ ᱟᱨ ᱪᱮᱫ ᱞᱮᱠᱟ ᱯᱮ ᱵᱩᱡᱷᱟᱹᱣ ᱮᱫᱟ ᱡᱷᱚᱛᱚ? ᱵᱷᱟᱜᱮ ᱜᱮᱞᱮ ᱵᱩᱡᱷᱟᱹᱣ ᱮᱫᱟ᱾ ᱟᱪᱪᱷᱟ, ᱟᱫᱚ ᱱᱮᱥ ᱠᱷᱚᱡ ᱫᱚ ᱫᱤᱱᱟᱹᱢ ᱯᱨᱚᱛᱤ ᱥᱮᱨᱢᱟ ᱜᱮᱯᱮ ᱵᱟᱦᱟᱜᱼᱟ ᱛᱚ? ᱦᱮᱸ, ᱯᱨᱚᱛᱤ ᱥᱮᱨᱢᱟ ᱜᱮ᱾ ᱟᱪᱪᱷᱟ, ᱟᱪᱪᱷᱟ᱾ ᱛᱟᱦᱞᱮ ᱚᱠᱚᱭ ᱛᱮᱦᱮᱧ ᱫᱚ ᱱᱚᱰᱮ ᱫᱚ ᱵᱟᱠᱷᱮᱨ ᱜᱩᱨᱩ ᱞᱮᱠᱟᱛᱮ ᱚᱠᱚᱭ ᱯᱮ ᱟᱹᱜᱩ ᱞᱮᱫᱮᱭᱟ? ᱞᱟᱹᱭ ᱫᱟᱲᱮᱭᱟᱜᱼᱟ ᱯᱮ? ᱦᱮᱸ, ᱱᱚᱰᱮ ᱦᱮᱡ ᱞᱮᱱ ᱛᱟᱵᱚᱱᱟᱭ ᱡᱟᱦᱟᱸᱭ ᱫᱚ ᱱᱚᱢᱨᱚ ᱪᱚᱨᱚᱱ ᱦᱟᱸᱥᱫᱟ᱾ ᱟᱪᱪᱷᱟ, ᱱᱚᱢᱨᱚ ᱪᱚᱨᱚᱱ ᱦᱟᱸᱥᱫᱟ, ᱦᱩᱜᱽᱞᱤ ᱡᱮᱞᱟ ᱨᱮᱱ ᱡᱮᱞᱟ ᱯᱟᱨᱜᱟᱱᱟ, ᱟᱹᱰᱤ ᱠᱮᱴᱮᱡ ᱯᱟᱨᱜᱟᱱᱟ᱾ ᱟᱪᱪᱷᱟ, ᱟᱪᱪᱷᱟ᱾ ᱡᱟᱦᱟᱸᱭ ᱫᱚ ᱱᱚᱢᱨᱚ ᱪᱚᱨᱚᱱ ᱦᱟᱸᱥᱫᱟ ᱜᱚᱢᱠᱮ ᱵᱟᱠᱷᱮᱨ ᱜᱩᱨᱩ ᱞᱮᱠᱟᱛᱮ ᱛᱮᱦᱮᱧ ᱮ ᱥᱮᱴᱮᱨ ᱞᱮᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱟᱦᱞᱮ ᱢᱟ ᱮᱱᱠᱷᱟᱱ ᱟᱹᱰᱤ ᱠᱮᱴᱮᱡ ᱥᱟᱺᱦᱤᱡ ᱠᱚ ᱟᱹᱛᱤᱧ ᱟᱠᱟᱫᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱛᱮᱦᱮᱧ ᱢᱟ ᱟᱵᱚ ᱧᱟᱢ ᱠᱟᱫᱮᱭᱟ ᱵᱚᱱ ᱵᱚᱞᱟᱜᱚᱲ ᱜᱚᱰᱮᱛ ᱵᱟᱵᱟ ᱛᱚ? ᱦᱮᱸ, ᱟᱵᱚᱭᱤᱡ ᱜᱚᱰᱮᱛ ᱵᱟᱵᱟ, ᱛᱮᱦᱮᱧ ᱱᱚᱣᱟ ᱨᱮ ᱯᱮ ᱠᱚᱨᱟᱣ ᱠᱮᱫ ᱛᱟᱢᱟ, ᱚᱠᱟ ᱞᱮᱠᱟᱢ ᱵᱩᱡᱷᱟᱹᱣ ᱠᱮᱫᱟ? ᱱᱚᱣᱟ ᱱᱚᱰᱮᱱᱟᱜ ᱡᱟᱭᱜᱟ ᱡᱟ ᱯᱚᱨᱤᱥᱛᱷᱤᱛᱤ ᱛᱟᱦᱮᱸ ᱞᱮᱱᱟ, ᱤᱧ ᱟᱨ ᱠᱟᱞᱤ ᱵᱟᱹᱵᱩ ᱟᱞᱤᱡ ᱡᱮ ᱢᱩᱞᱩᱠ ᱯᱟᱨᱜᱟᱱᱟ, ᱦᱮᱸ᱾ ᱠᱟᱞᱤᱪᱚᱨᱚᱱ ᱦᱮᱢᱵᱨᱚᱢ, ᱦᱮᱸ᱾ ᱱᱚᱣᱟ ᱡᱟᱭᱜᱟ ᱯᱨᱚᱛᱷᱚᱢ ᱟᱹᱞᱤᱧ ᱡᱚᱠᱷᱚᱱ ᱧᱮᱞ ᱠᱟᱛᱮ ᱞᱤᱧ ᱦᱟᱦᱟᱲᱟ ᱞᱮᱱᱟ ᱡᱮ ᱛᱮᱦᱮᱧᱟᱜ ᱵᱚᱸᱜᱟ ᱵᱩᱨᱩᱣᱟᱜ ᱫᱟᱨᱟᱭ ᱛᱮ ᱡᱮ ᱱᱚᱣᱟ ᱡᱮ ᱵᱷᱚᱨᱟᱴ ᱠᱟᱱᱟ, ᱢᱟᱱᱮ ᱤᱧ ᱛᱚ ᱚᱲᱟᱜ ᱨᱮᱜᱮ ᱦᱚᱞᱟ ᱵᱟᱹᱧ ᱛᱟᱦᱮᱸ ᱫᱟᱲᱮ ᱠᱟᱫᱟ, ᱫᱟᱠᱟ ᱡᱚᱢ ᱛᱚᱨᱟ ᱥᱚᱸᱜᱮ ᱥᱚᱸᱜᱮ ᱤᱧ ᱫᱟᱹᱲ ᱦᱮᱡ ᱠᱟᱱᱟ᱾ ᱟᱵᱟᱨ ᱛᱮᱦᱮᱧ ᱥᱮᱛᱟᱜ ᱵᱮᱲᱟ ᱢᱟᱴᱷ ᱤᱧ ᱪᱟᱞᱟᱣ ᱠᱟᱱᱟ, ᱢᱟᱴᱷ ᱠᱷᱚᱱ ᱚᱸᱰᱮ ᱡᱟᱦᱟᱸ ᱞᱮᱠᱟᱛᱮ ᱢᱟᱱᱮ ᱨᱟᱱᱮ, ᱤᱧ ᱫᱚ ᱵᱟᱹᱧ ᱦᱮᱱᱰᱤᱯ ᱠᱟᱹᱢᱤ, ᱟᱫᱚ ᱤᱧ ᱵᱟᱹᱦᱩ ᱜᱮ ᱡᱷᱚᱛᱚ ᱠᱤᱪᱷᱩ ᱠᱟᱹᱢᱤ ᱜᱮᱭᱟᱭ᱾ ᱟᱫᱚ ᱤᱧ ᱵᱟᱹᱦᱩ ᱢᱟᱱᱮ ᱠᱳᱱᱳ ᱨᱚᱠᱚᱢᱤᱧ ᱜᱚᱲᱚ ᱦᱚᱴᱚ ᱠᱟᱣᱫᱮᱭᱟ, ᱫᱟᱠᱟᱧ ᱡᱚᱢ ᱠᱟᱫᱟ ᱥᱚᱸᱜᱮ ᱥᱚᱸᱜᱮ ᱡᱟᱢᱟ ᱯᱮᱱᱴ ᱤᱧ ᱦᱚᱨᱚᱜ ᱠᱟᱫᱟ, ᱱᱚᱰᱮᱧ ᱦᱮᱡ ᱠᱟᱱᱟ᱾ ᱢᱟᱱᱮ ᱵᱚᱸᱜᱟ ᱵᱩᱨᱩᱣᱟᱜ ᱫᱟᱲᱮ ᱫᱚ ᱮᱛᱚ ᱢᱟᱱᱮ ᱦᱚᱭ ᱦᱤᱸᱥᱤᱫ ᱪᱤᱠᱟ, ᱱᱚᱜᱼᱚᱭ ᱡᱮ ᱱᱤᱛᱚᱜ ᱵᱟᱭ ᱦᱚᱭ ᱫᱟ, ᱜᱚᱨᱚᱢ ᱵᱩᱡᱷᱟᱹᱜ ᱠᱟᱱᱟ, ᱴᱷᱤᱠ ᱚᱱᱮ ᱚᱱᱠᱟ ᱜᱮ ᱵᱚᱸᱜᱟ ᱵᱩᱨᱩᱣᱟᱜ ᱢᱤᱫᱴᱟᱝ ᱫᱟᱲᱮ ᱢᱮᱱᱟᱜᱼᱟ, ᱡᱮ ᱚᱱᱟ ᱫᱟᱲᱮ ᱫᱚ ᱮᱠᱫᱚᱢ ᱚᱱᱠᱟ ᱫᱚ ᱵᱩᱡᱷᱟᱹᱣ ᱵᱟᱝ ᱧᱟᱢᱚᱜᱼᱟ, ᱠᱤᱱᱛᱩ ᱟᱹᱭᱠᱟᱹᱜᱼᱟ᱾ ᱛᱚᱵᱮ ᱱᱚᱰᱮ ᱫᱚ ᱱᱚᱣᱟ ᱛᱮᱦᱮᱧᱟᱜ ᱡᱟᱦᱮᱨ ᱵᱮᱨᱮᱫ ᱨᱮᱫᱚ ᱮᱠᱫᱚᱢ ᱠᱟᱞᱤᱪᱚᱨᱚᱱ ᱦᱮᱢᱵᱨᱚᱢ, ᱱᱚᱰᱮᱱᱤᱡ ᱡᱮ ᱢᱩᱞᱩᱠ ᱯᱟᱨᱜᱟᱱᱟ ᱠᱤᱝᱵᱟ ᱱᱚᱰᱮᱱᱤᱡ ᱡᱮ ᱱᱚᱣᱟ ᱰᱤ ᱵᱟᱲᱜᱮ ᱨᱤᱱᱤᱡ ᱜᱮ ᱢᱟᱱᱮ ᱦᱚᱲ ᱠᱟᱱᱟᱭ, ᱛᱚᱵᱮ ᱩᱱᱤᱭᱟᱜ ᱢᱤᱫᱴᱟᱝ ᱱᱚᱰᱮ 100% ᱚᱵᱚᱫᱟᱱ ᱢᱮᱱᱟᱜ ᱛᱟᱭᱟ᱾ ᱟᱫᱚ ᱦᱚᱸᱜᱼᱚᱭ ᱡᱮ ᱢᱤᱫᱴᱟᱝ ᱵᱟᱦᱟ ᱯᱚᱨᱚᱵᱽ ᱱᱮᱥ ᱜᱮ ᱯᱨᱚᱛᱷᱚᱢ ᱛᱚ? ᱦᱮᱸ, ᱱᱚᱣᱟ ᱫᱚ ᱮᱠᱫᱚᱢ ᱯᱩᱨᱟᱹ ᱯᱨᱚᱛᱷᱚᱢ᱾ ᱱᱮᱥ ᱥᱮᱨᱢᱟ, ᱱᱤᱭᱟᱹ ᱥᱮᱨᱢᱟ ᱫᱚ ᱯᱨᱚᱛᱷᱚᱢ᱾ ᱟᱨ ᱪᱮᱫ ᱞᱮᱠᱟ ᱱᱟᱯᱟᱭ ᱜᱮᱯᱮ ᱵᱩᱡᱷᱟᱹᱣ ᱠᱮᱫᱟ? ᱟᱹᱰᱤ ᱱᱟᱯᱟᱭ, ᱟᱹᱰᱤ ᱱᱟᱯᱟᱭ᱾ ᱡᱚᱦᱟᱨ ᱜᱮ᱾ ᱢᱟ ᱛᱟᱦᱚᱞᱮ ᱟᱞᱮᱭᱟᱜ ᱯᱟᱨᱜᱟᱱᱟ ᱟᱲᱟᱝ ᱪᱮᱱᱮᱞ ᱠᱷᱚᱱᱟᱜ ᱥᱟᱱᱟᱢ ᱠᱚᱜᱮ ᱡᱚᱦᱟᱨ ᱜᱮ, ᱥᱟᱱᱟᱢ ᱠᱚᱜᱮ ᱡᱚᱦᱟᱨ᱾ ᱚᱠᱚᱭ ᱢᱟᱹᱡᱷᱤ ᱵᱩᱰᱷᱤ? ᱚ, ᱟᱪᱪᱷᱟ᱾ ᱛᱮᱦᱮᱧ ᱫᱚ ᱵᱟᱹᱧ ᱧᱟᱢ ᱜᱚᱫ ᱠᱟᱫᱮᱭᱟ, ᱱᱚᱣᱟ ᱟᱛᱳ ᱨᱮᱱ, ᱢᱚᱥᱨᱟ ᱟᱛᱳ ᱨᱤᱱᱤᱡ ᱢᱟᱹᱡᱷᱤ ᱵᱩᱰᱷᱤ, ᱡᱟᱦᱟᱸ ᱫᱚ ᱛᱮᱦᱮᱧ ᱢᱟᱹᱡᱷᱤ ᱟᱭᱳ᱾ ᱟᱫᱚ ᱢᱟᱹᱡᱷᱤ ᱟᱭᱳ, ᱛᱮᱦᱮᱧ ᱟᱢᱟᱜ ᱪᱷᱟᱴᱠᱟ ᱨᱮ ᱛᱮᱦᱮᱧ ᱱᱚᱝᱠᱟ ᱯᱳᱭᱞᱳ, ᱯᱨᱚᱛᱷᱚᱢ ᱥᱮᱨᱢᱟ ᱯᱳᱭᱞᱳ ᱠᱚ, ᱢᱟ ᱞᱟᱹᱭ ᱛᱟᱵᱚᱱ ᱢᱮ᱾ ᱵᱟᱦᱟᱜ ᱠᱟᱱᱟ᱾ ᱦᱮᱸ᱾ ᱟᱫᱚ ᱟᱞᱮ ᱫᱚ ᱵᱟᱞᱮ ᱵᱟᱰᱟᱭ ᱛᱟᱦᱮᱸᱫ ᱱᱚᱝᱠᱟ ᱨᱟᱹᱥᱠᱟᱹ ᱵᱩᱡᱷᱟᱹᱜᱼᱟ ᱥᱮ ᱱᱤᱝᱠᱟ ᱞᱮ ᱞᱟᱦᱟ ᱫᱟᱲᱮᱭᱟᱜᱼᱟ᱾ ᱦᱮᱸ, ᱞᱟᱹᱭ ᱫᱟᱞᱮ ᱵᱟᱝ, ᱜᱚᱴᱟ ᱫᱤᱥᱚᱢ ᱠᱚ ᱵᱟᱦᱟᱜ ᱠᱟᱱᱟ, ᱟᱵᱚ ᱦᱚᱸᱵᱚ ᱵᱟᱦᱟᱜᱼᱟ᱾ ᱤᱱᱟᱹᱛᱮ ᱱᱮᱥ ᱫᱚ ᱫᱚᱢᱮ ᱜᱮᱞᱮ ᱠᱩᱨᱩᱢᱩᱴᱩ ᱠᱮᱫ ᱛᱮ, ᱦᱮᱸ, ᱵᱟᱦᱟ ᱞᱮ ᱮᱛᱚᱦᱚᱵ ᱠᱟᱜᱼᱟ᱾ ᱱᱮᱥ ᱜᱮ ᱥᱮᱨᱢᱟ ᱯᱨᱚᱛᱷᱚᱢ? ᱱᱮᱥ ᱜᱮ ᱯᱨᱚᱛᱷᱚᱢ ᱥᱮᱨᱢᱟ᱾ ᱛᱟᱦᱞᱮ ᱱᱤᱭᱟᱹ ᱯᱚᱨ ᱠᱷᱚᱡ ᱯᱨᱚᱛᱤ ᱥᱮᱨᱢᱟ ᱯᱮ? ᱦᱮᱸ, ᱯᱨᱚᱛᱤ ᱥᱮᱨᱢᱟ ᱜᱮ᱾ ᱵᱟᱦᱟ ᱥᱟᱰᱮ ᱠᱟᱱᱟ ᱥᱮ ᱪᱮᱫ? ᱦᱮᱸ᱾ ᱢᱟ ᱛᱟᱦᱞᱮ ᱟᱹᱰᱤ ᱱᱟᱯᱟᱭ ᱛᱮ ᱵᱚᱸᱜᱟ ᱵᱩᱨᱩ ᱠᱚᱯᱮ ᱥᱟᱹᱛ ᱠᱟᱜ ᱛᱟᱵᱚᱱᱟ ᱥᱮ? ᱦᱮᱸ᱾ ᱟᱹᱰᱤ ᱱᱟᱯᱟᱭ ᱜᱮ᱾ ᱟᱪᱪᱷᱟ, ᱢᱟ ᱛᱟᱦᱞᱮ ᱥᱟᱱᱟᱢ, ᱟᱵᱚᱭᱤᱡ ᱵᱚᱱ ᱧᱮᱧᱟᱢ ᱠᱮᱫᱮᱭᱟ ᱢᱚᱥᱨᱟ ᱟᱛᱳ ᱨᱮᱱ ᱢᱟᱹᱡᱷᱤ ᱟᱭᱳ, ᱢᱤᱫ ᱵᱟᱨ ᱠᱟᱛᱷᱟᱭ ᱞᱟᱹᱭᱟᱫ ᱵᱚᱱᱟ᱾ ᱟᱨ ᱚᱱᱠᱟ ᱜᱮ ᱞᱟᱹᱭ ᱠᱮᱫᱟ ᱡᱮ ᱥᱮ ᱯᱨᱚᱛᱤ ᱥᱮᱨᱢᱟ ᱜᱮ ᱱᱚᱰᱮ ᱫᱚᱞᱮ ᱟᱫᱚᱞᱮ ᱵᱟᱦᱟᱜᱼᱟ᱾ ᱢᱟ ᱮᱱᱠᱷᱟᱱ ᱛᱟᱦᱞᱮ ᱯᱟᱨᱜᱟᱱᱟ ᱟᱲᱟᱝ ᱪᱮᱱᱮᱞ ᱠᱷᱚᱱᱟᱜ ᱥᱟᱱᱟᱢ ᱠᱚ ᱡᱚᱦᱟᱨ᱾ ᱡᱚᱦᱟᱨ, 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 ᱡᱚᱦᱟᱨ᱾ ᱢᱟ ᱮᱱᱠᱷᱟᱱ ᱛᱮᱦᱮᱧ ᱫᱚ ᱱᱚᱣᱟ ᱢᱚᱥᱨᱟ, ᱡᱟᱦᱟᱸ ᱫᱚ ᱵᱚᱞᱚᱜᱚᱲ ᱢᱩᱞᱩᱠ ᱢᱚᱥᱨᱟ, ᱤᱱᱥᱩᱨᱟ ᱢᱚᱥᱨᱟ ᱟᱛᱳ ᱨᱮ ᱛᱮᱦᱮᱧ ᱫᱚ ᱵᱟᱦᱟ ᱵᱚᱸᱜᱟ ᱞᱟᱹᱜᱤᱫ ᱛᱮ ᱵᱟᱠᱷᱮᱲ ᱜᱩᱨᱩ ᱞᱮᱠᱟᱛᱮ ᱱᱚᱢᱵᱨᱚ ᱪᱚᱨᱚᱱ ᱦᱟᱸᱥᱫᱟ ᱠᱚ ᱫᱚᱦᱚ ᱞᱮᱫᱮᱭᱟ᱾ ᱟᱪᱪᱷᱟ, ᱢᱟ ᱮᱱᱠᱷᱟᱱ ᱵᱟᱠᱷᱮᱲ ᱜᱩᱨᱩ ᱵᱟᱵᱟ ᱡᱟᱦᱟᱸ ᱱᱚᱢᱵᱨᱚ ᱪᱚᱨᱚᱱ ᱦᱟᱸᱥᱫᱟ, ᱢᱟ ᱞᱟᱹᱭ ᱛᱟᱵᱚᱱ ᱢᱮ, ᱛᱮᱦᱮᱧ ᱱᱚᱰᱮ ᱚᱠᱟ ᱞᱮᱠᱟᱢ ᱵᱚᱸᱜᱟ ᱵᱩᱨᱩ ᱠᱮᱫ ᱛᱟᱵᱚᱱᱟ? ᱛᱮᱦᱮᱧ ᱱᱚᱣᱟ ᱢᱚᱥᱨᱟ ᱜᱚᱥᱴᱚᱛᱚᱞᱟ, ᱛᱤᱱᱱᱚᱭ ᱟᱨ ᱫᱮᱵᱤᱯᱩᱨ ᱯᱮᱭᱟ ᱟᱹᱛᱩ ᱨᱤᱱ ᱜᱟᱶᱞᱟ ᱨᱤᱱ ᱟᱛᱮ ᱢᱤᱫᱴᱟᱝ ᱡᱟᱦᱮᱨ ᱜᱟᱲ ᱵᱮᱨᱮᱫ ᱦᱩᱭ ᱞᱮᱱᱟ᱾ ᱛᱮᱦᱮᱧ ᱚᱱᱟ ᱫᱚ ᱥᱟᱹᱨᱫᱤ ᱢᱟᱦᱟ᱾ ᱟᱫᱚ ᱛᱮᱦᱮᱧ ᱥᱮᱛᱟᱜ 9:30 ᱨᱮ ᱵᱚᱸᱜᱟ ᱵᱩᱨᱩ ᱠᱚ ᱫᱮᱵᱟ ᱥᱮᱵᱟ ᱦᱩᱭᱱᱟ᱾ ᱟᱫᱚ ᱟᱹᱰᱤ ᱱᱟᱭ ᱱᱟᱯᱟᱭ ᱛᱮᱜᱮ ᱵᱚᱸᱜᱟ ᱵᱩᱨᱩ ᱠᱚᱨᱮᱱᱟᱜ ᱠᱟᱹᱢᱤ ᱦᱚᱨᱟ ᱫᱚ ᱥᱟᱨ ᱥᱟᱹᱜᱩᱱ ᱮᱱᱟ᱾ ᱟᱨ ᱱᱩᱱᱟᱹᱜ ᱱᱟᱯᱟᱭ ᱛᱮ ᱫᱟᱲᱮ ᱠᱚᱠᱚ ᱟᱹᱛᱤᱧ ᱠᱮᱫ ᱫᱚ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱛᱮᱦᱮᱧ ᱵᱚᱸᱜᱟ ᱵᱩᱨᱩ ᱦᱚᱭᱛᱳ ᱡᱚᱛᱷᱟᱛ ᱥᱟᱺᱦᱤᱡ ᱵᱚᱸᱜᱟ ᱵᱩᱨᱩ ᱠᱟᱱᱟ ᱥᱮ ᱵᱟᱠᱷᱮᱬ ᱠᱚ ᱡᱩᱛ ᱡᱩᱛ ᱵᱟᱠᱷᱮᱬ ᱟᱠᱟᱱ ᱠᱷᱟᱹᱛᱤᱨ ᱤᱧ ᱯᱟᱦᱴᱟ ᱠᱷᱚᱱ ᱦᱚᱸ ᱵᱚᱸᱜᱟ ᱵᱩᱨᱩ ᱠᱚᱦᱚᱸ ᱟᱹᱰᱤ ᱛᱷᱩᱢ ᱥᱮ ᱥᱟᱨᱦᱟᱣ ᱤᱧ ᱪᱟᱞ ᱟᱠᱚ ᱠᱟᱱᱟ᱾ ᱡᱟᱦᱳ ᱱᱤᱛᱚᱜ ᱱᱟᱦᱟᱜ ᱦᱚᱭᱛᱳ ᱱᱚᱜᱼᱚᱭ ᱵᱚᱸᱜᱟ ᱵᱩᱨᱩ ᱠᱚ ᱚᱦᱬᱮ ᱦᱩᱭᱩᱜᱼᱟ, ᱯᱟᱞᱮ ᱥᱚᱨᱚᱜᱽᱯᱩᱨᱤ ᱢᱚᱧᱪᱚᱯᱩᱨᱤ ᱠᱷᱚᱱᱟᱜ ᱦᱚᱸᱠᱚ ᱟᱬᱜᱚ ᱫᱟᱲᱮᱭᱟᱜᱼᱟ, ᱱᱚᱣᱟ ᱜᱮ ᱢᱤᱫᱴᱟᱝ ᱵᱩᱡᱷᱟᱹᱜ ᱠᱟᱱᱟ᱾ ᱛᱮᱦᱮᱧ ᱱᱚᱜᱼᱚᱭ ᱡᱮ ᱵᱚᱸᱜᱟ ᱵᱩᱨᱩ ᱠᱮᱫᱟ, ᱛᱮᱦᱮᱧ ᱫᱚ ᱱᱚᱣᱟ ᱵᱟᱦᱟ ᱵᱚᱸᱜᱟ ᱨᱮ ᱱᱚᱣᱟ ᱛᱤᱱ ᱥᱮᱨᱢᱟ ᱦᱩᱭᱩᱜ ᱠᱟᱱᱟ ᱱᱚᱰᱮ? ᱱᱚᱣᱟ ᱫᱚ ᱱᱮᱥ ᱜᱮ ᱱᱟᱦᱟᱜ ᱯᱩᱭᱞᱩ ᱱᱟᱣᱟ ᱛᱮ ᱡᱟᱦᱮᱨ ᱛᱷᱟᱯᱚᱱ ᱠᱟᱛᱮ ᱱᱚᱣᱟ ᱫᱚ ᱯᱩᱭᱞᱩ ᱥᱮᱨᱢᱟ ᱱᱚᱣᱟ ᱫᱚ ᱡᱟᱦᱮᱨ ᱜᱟᱲ ᱵᱮᱱᱟᱣ ᱵᱮᱨᱮᱫ ᱦᱩᱭ ᱮᱱᱟ᱾ ᱟᱫᱚ ᱱᱚᱣᱟ ᱯᱩᱭᱞᱩ ᱨᱮ ᱪᱮᱫ ᱞᱮᱠᱟᱢ ᱵᱩᱡᱷᱟᱹᱣ ᱠᱮᱫᱟ? ᱱᱚᱰᱮᱱ ᱮᱞᱟᱠᱟ ᱨᱮᱱ ᱦᱚᱲ ᱪᱮᱫ ᱞᱮᱠᱟ ᱨᱟᱹᱥᱠᱟᱹᱢ ᱵᱩᱡᱷᱟᱹᱣ ᱠᱮᱫᱟ? ᱱᱚᱣᱟ ᱵᱚᱞᱟᱜᱚᱲ ᱢᱩᱞᱩᱠ ᱨᱤᱱ ᱡᱟᱦᱟᱸᱭ ᱟᱵᱚᱨᱮᱱ ᱦᱚᱲ ᱠᱚ ᱥᱟᱶᱛᱮ ᱱᱚᱰᱮ ᱯᱮᱭᱟ ᱟᱹᱛᱩ ᱨᱤᱱ ᱡᱟᱦᱟᱸᱭ ᱢᱚᱥᱨᱟ, ᱫᱮᱵᱤᱯᱩᱨ ᱟᱨ ᱛᱤᱱᱱᱚᱭ ᱟᱹᱛᱩ ᱨᱤᱱ, ᱱᱩᱠᱩ ᱢᱟ ᱢᱮᱱᱟᱜ ᱠᱚᱜᱮ, ᱱᱤᱭᱟᱹ ᱮᱞᱟᱠᱟ ᱨᱮᱱ ᱦᱚᱲ ᱦᱚᱸ ᱟᱹᱰᱤ ᱨᱟᱹᱥᱠᱟᱹ ᱥᱟᱞᱟᱜ ᱫᱚᱢᱮᱞ ᱫᱚᱢᱮᱞ ᱥᱮᱴᱮᱨ ᱠᱟᱛᱮ ᱱᱚᱣᱟ ᱵᱟᱦᱟ ᱵᱚᱸᱜᱟ ᱨᱮᱱᱟᱜ ᱱᱚᱣᱟ ᱟᱠᱷᱲᱟ ᱨᱮ ᱥᱮᱴᱮᱨ ᱠᱟᱛᱮ ᱟᱹᱰᱤ ᱨᱟᱹᱥᱠᱟᱹ ᱠᱚ ᱪᱮᱯᱮᱡ ᱦᱟᱹᱴᱤᱧ ᱥᱮᱠᱚ ᱪᱮᱢᱮᱫ ᱦᱟᱹᱴᱤᱧ ᱡᱚᱝ ᱠᱟᱱᱟ᱾ ᱱᱚᱣᱟ ᱜᱮ ᱵᱩᱡᱷᱟᱹᱜ ᱠᱟᱱᱟ᱾ ᱢᱮᱱᱠᱷᱟᱱ ᱱᱚᱝᱠᱟ ᱜᱮ ᱱᱚᱣᱟ ᱡᱟᱦᱟᱸ ᱥᱮᱫ ᱨᱮ ᱡᱩᱫᱤ ᱠᱚ ᱵᱚᱸᱜᱟ ᱵᱩᱨᱩᱜᱼᱟ, ᱡᱟᱦᱟᱸ ᱵᱟᱦᱟ ᱨᱮ ᱡᱩᱫᱤ ᱠᱚ ᱱᱮᱣᱛᱟ ᱢᱮᱭᱟ, ᱛᱟᱦᱞᱮᱢ ᱥᱮᱱᱚᱜᱼᱟ ᱥᱮ ᱵᱟᱝ ᱡᱟᱦᱟᱸ ᱥᱮᱫ, ᱮᱴᱟᱜ ᱮᱴᱟᱜ ᱡᱟᱭᱜᱟ? ᱮᱴᱟᱜ ᱮᱴᱟᱜ ᱡᱟᱭᱜᱟ ᱠᱚᱨᱮ ᱤᱧ ᱠᱚ ᱱᱮᱣᱛᱟ ᱞᱤᱧ ᱠᱷᱟᱱ ᱤᱧ ᱪᱟᱞᱟᱜᱼᱟ ᱚᱵᱚᱥᱥᱚ᱾ ᱱᱚᱣᱟ ᱫᱚ ᱤᱧ ᱯᱟᱦᱴᱟ ᱠᱷᱚᱱ, ᱱᱚᱣᱟ ᱫᱚ ᱫᱤᱥᱚᱢ ᱦᱚᱲᱟᱜ ᱠᱟᱹᱢᱤ ᱠᱟᱱᱟ, ᱡᱟᱛᱮ ᱱᱚᱣᱟ ᱥᱟᱱᱟᱢ ᱯᱟᱠᱟᱲ ᱨᱮᱜᱮ ᱵᱟᱦᱟ ᱨᱮᱱᱟᱜ ᱱᱚᱣᱟ ᱠᱚ ᱵᱟᱦᱟ ᱫᱟᱲᱮᱭᱟᱜᱼᱟ, ᱥᱮ ᱤᱧ ᱡᱩᱫᱤᱧ ᱜᱚᱲᱚ ᱫᱟᱲᱮᱭᱟᱠᱚᱣᱟ, ᱱᱚᱣᱟ ᱜᱮ ᱤᱧ ᱯᱟᱦᱴᱟ ᱠᱷᱚᱱᱟᱜ ᱞᱟᱹᱭ ᱫᱚ ᱛᱟᱦᱮᱱᱟ ᱫᱤᱥᱚᱢ ᱦᱚᱲ ᱯᱟᱦᱴᱟ᱾ ᱟᱫᱚ ᱛᱮᱦᱮᱧ ᱵᱟᱦᱟ ᱵᱚᱸᱜᱟ ᱠᱮᱫᱟᱢ, ᱛᱮᱦᱮᱧ ᱵᱟᱦᱟ ᱵᱚᱸᱜᱟ ᱨᱮ ᱪᱤᱞᱤ ᱪᱤᱞᱤ ᱵᱚᱸᱜᱟ ᱠᱚᱢ ᱵᱚᱸᱜᱟ ᱠᱚᱣᱟ ᱯᱳᱭᱞᱳ? ᱛᱮᱦᱮᱧ ᱱᱚᱣᱟ ᱵᱟᱦᱟ ᱵᱚᱸᱜᱟ ᱨᱮᱫᱚ ᱟᱵᱚᱨᱮᱱ ᱡᱟᱦᱟᱸᱭ ᱫᱤᱥᱚᱢ ᱵᱚᱸᱜᱟ ᱞᱮᱠᱟᱛᱮ ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱟᱨ ᱢᱟᱹᱡᱷᱤ ᱵᱚᱸᱜᱟ, ᱱᱩᱜᱼᱩ ᱱᱩᱠᱩ ᱯᱮᱱᱮ ᱵᱚᱸᱜᱟ ᱱᱚᱣᱟ ᱛᱮᱦᱮᱧ ᱜᱚᱥᱴᱚᱯᱩᱨ ᱥᱮ ᱱᱚᱣᱟ ᱢᱚᱥᱨᱟ ᱜᱚᱥᱴᱚᱯᱩᱨ ᱡᱟᱦᱮᱨ ᱜᱟᱲ ᱨᱮᱫᱚ ᱱᱩᱠᱩ ᱠᱚ ᱯᱮᱭᱟ ᱯᱩᱱᱭᱟ ᱵᱚᱸᱜᱟ ᱛᱷᱟᱯᱚᱱ ᱦᱩᱭ ᱟᱠᱟᱱᱟ᱾ ᱯᱩᱱᱭᱟ ᱫᱚ ᱪᱮᱞᱮ ᱪᱮᱞᱮᱢ ᱞᱟᱹᱭ ᱠᱮᱫᱟ? ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱟᱨ ᱢᱟᱹᱡᱷᱤ ᱵᱚᱸᱜᱟ᱾ ᱟᱫᱚ ᱩᱱᱤ ᱢᱟᱹᱡᱷᱤ ᱵᱚᱸᱜᱟ ᱫᱚ ᱴᱷᱤᱠ ᱚᱠᱟ ᱞᱮᱠᱟ? ᱩᱱᱤ ᱫᱚ ᱜᱚᱥᱟᱬᱮ ᱵᱚᱸᱜᱟ ᱠᱟᱱᱟᱭ᱾ ᱚ, ᱜᱚᱥᱟᱬᱮ ᱵᱚᱸᱜᱟ ᱠᱚ᱾ ᱦᱳᱭ᱾ ᱟᱪᱪᱷᱟ, ᱢᱟ ᱛᱟᱦᱞᱮ ᱛᱮᱦᱮᱧ ᱡᱩᱫᱤ ᱟᱨᱦᱚᱸ ᱱᱟᱣᱟ ᱱᱟᱣᱟ ᱡᱟᱭᱜᱟ ᱨᱮ ᱡᱩᱫᱤ ᱠᱚ ᱱᱮᱣᱛᱟ ᱢᱮᱭᱟ, ᱛᱟᱦᱞᱮᱢ ᱪᱟᱞᱟᱜ ᱛᱟᱵᱚᱱᱟ ᱛᱚ? ᱦᱮᱸ, ᱤᱧᱤᱧ ᱪᱟᱞᱟᱜᱼᱟ᱾ ᱤᱧ ᱡᱩᱫᱤ ᱠᱚ ᱱᱮᱣᱛᱟᱧᱟ, ᱥᱟᱱᱟᱢ ᱞᱮᱠᱟᱱᱟᱜ ᱜᱚᱲᱚ ᱥᱚᱯᱚᱦᱚᱫ ᱤᱧ ᱯᱟᱦᱴᱟ ᱠᱷᱚᱱ ᱠᱚ ᱧᱟᱢᱟ᱾ ᱱᱚᱣᱟ ᱜᱮ ᱫᱤᱥᱚᱢ ᱦᱚᱲ ᱴᱷᱮᱱ ᱤᱧᱟᱹᱜ ᱞᱟᱹᱭ ᱯᱟᱥᱱᱟᱣ ᱛᱟᱦᱮᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱟᱞᱮ ᱪᱮᱱᱮᱞ ᱠᱷᱚᱱ᱾ ᱢᱟ ᱮᱱᱠᱷᱟᱱ ᱛᱮᱦᱮᱧ ᱫᱚ ᱵᱚᱞᱟᱜᱚᱲ ᱢᱩᱞᱩᱠ ᱯᱟᱨᱜᱟᱱᱟ ᱵᱚᱱ ᱧᱟᱢ ᱜᱚᱫ ᱠᱟᱫᱮᱭᱟ᱾ ᱛᱮᱦᱮᱧ ᱫᱚ ᱡᱟᱦᱟᱸ ᱫᱚ ᱤᱱᱥᱩᱨᱟ, ᱡᱟᱦᱟᱸ ᱫᱚ ᱢᱚᱥᱨᱟ ᱟᱛᱳ ᱨᱮ ᱛᱮᱦᱮᱧ ᱟᱠᱚ ᱠᱚ ᱵᱟᱦᱟᱜ ᱠᱟᱱᱟ᱾ ᱟᱪᱪᱷᱟ, ᱜᱚᱰᱮᱛ ᱵᱟᱵᱟ, ᱯᱟᱨᱜᱟᱱᱟ ᱵᱟᱵᱟ, ᱢᱩᱞᱩᱠ ᱯᱟᱨᱜᱟᱱᱟ ᱵᱟᱵᱟ, ᱛᱮᱦᱮᱧ ᱱᱚᱰᱮ ᱨᱮᱱᱟᱜ ᱵᱤᱥᱚᱭ ᱤᱫᱤ ᱠᱟᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱛᱮᱦᱮᱧ ᱟᱞᱮ ᱫᱮᱵᱤᱯᱩᱨ, ᱛᱮᱣᱱᱩᱭ ᱟᱨ ᱢᱚᱥᱨᱟ ᱟᱹᱛᱩ, ᱱᱤᱭᱟᱹ ᱟᱹᱛᱩ ᱪᱷᱤᱱ ᱪᱷᱟᱹᱛᱩᱨ ᱜᱮ ᱛᱟᱦᱮᱸ ᱠᱟᱱᱟ᱾ ᱦᱟᱸᱰᱮᱱ ᱢᱟᱹᱡᱷᱤ ᱛᱟᱦᱮᱸ, ᱦᱟᱸᱰᱮ ᱢᱤᱫᱴᱮᱱ ᱢᱟᱹᱡᱷᱤ ᱛᱟᱦᱮᱸ ᱠᱟᱱᱟ, ᱱᱚᱰᱮ ᱢᱤᱫᱴᱮᱱ ᱢᱟᱹᱡᱷᱤ ᱛᱟᱦᱮᱸ ᱠᱟᱱᱟ, ᱦᱟᱱᱛᱮ ᱨᱮ ᱢᱤᱫᱴᱮᱱ ᱢᱟᱹᱡᱷᱤ ᱛᱟᱦᱮᱸ ᱠᱟᱱᱟ, ᱱᱚᱝᱠᱟ ᱪᱷᱤᱛᱤᱨ ᱵᱤᱛᱤᱨ, ᱢᱟᱱᱮ ᱯᱮᱭᱟ ᱯᱩᱱᱭᱟ ᱢᱚᱬᱮ ᱜᱚᱴᱟᱝ ᱛᱩᱨᱩᱭ ᱜᱚᱴᱟᱝ ᱠᱟᱛᱮ ᱚᱲᱟᱜ, ᱱᱚᱝᱠᱟ ᱠᱟᱛᱮ ᱢᱟᱹᱡᱷᱤ ᱠᱚ ᱛᱤᱸᱜᱩ ᱞᱮᱱᱟ ᱟᱨ ᱱᱚᱝᱠᱟ ᱠᱟᱛᱮ ᱠᱚ ᱪᱟᱞᱟᱜ ᱠᱟᱱ ᱛᱟᱦᱮᱸᱫ᱾ ᱧᱮᱞ ᱞᱮᱱᱟ ᱱᱤᱭᱟᱹ ᱛᱟᱞᱟᱨᱮ ᱚᱠᱚᱭᱴᱟᱜ ᱢᱟᱹᱡᱷᱤ ᱪᱚ ᱴᱷᱤᱠᱮ ᱠᱟᱹᱢᱤᱭᱟ, ᱚᱠᱚᱭᱴᱟᱜ ᱢᱟᱹᱡᱷᱤ ᱪᱚ ᱴᱷᱤᱠ ᱵᱟᱭ ᱠᱟᱹᱢᱤᱭᱟ᱾ ᱱᱤᱭᱟᱹ ᱱᱤᱭᱮ ᱟᱹᱰᱤ ᱨᱚᱠᱚᱢ ᱮᱯᱮᱨᱦᱮᱸᱰᱮᱡ ᱟᱠᱚ ᱵᱷᱤᱛᱨᱤ ᱨᱮᱜᱮ ᱥᱤᱨᱡᱚᱱᱚᱜ ᱠᱟᱱ ᱛᱟᱦᱮᱸᱫ᱾ ᱱᱤᱭᱟᱹ ᱯᱮᱭᱟ ᱟᱛᱳ ᱨᱮᱱ ᱦᱚᱲ ᱢᱤᱫ ᱴᱷᱮᱱ ᱠᱟᱛᱮ ᱢᱤᱫᱴᱟᱝ ᱢᱟᱹᱡᱷᱤ ᱛᱷᱟᱹᱨᱤ ᱨᱮ ᱦᱮᱡ ᱠᱟᱛᱮ ᱱᱤᱭᱟᱹ ᱜᱮ ᱤᱧᱟᱹᱜ ᱢᱟᱱᱮ ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱢᱤᱫ ᱴᱷᱮᱱ ᱫᱟᱲᱮ ᱠᱟᱜ ᱠᱚᱣᱟᱹᱧ ᱱᱤᱭᱟᱹ ᱯᱮᱭᱟ ᱟᱛᱳ ᱨᱮᱱ ᱦᱚᱲ᱾ ᱟᱨ ᱱᱤᱭᱟᱹ ᱤᱧᱟᱹᱜ ᱢᱚᱱᱮ ᱡᱟᱜᱟᱣ ᱠᱟᱱᱟ ᱡᱮ ᱯᱟᱹᱦᱤᱞ ᱟᱞᱮ ᱜᱤᱫᱟᱹᱨ ᱵᱮᱲᱟ ᱨᱮ ᱛᱚᱠᱷᱚᱱ ᱦᱚᱭᱛᱳ ᱞᱮ ᱠᱟᱹᱴᱤᱡ ᱠᱟᱹᱴᱤᱡ ᱜᱮᱭᱟ, ᱟᱞᱮ ᱵᱮᱞᱜᱟᱹᱪᱷᱤ ᱨᱮᱜᱮ ᱠᱚ ᱛᱟᱦᱮᱸ ᱠᱟᱱᱟ ᱠᱚ, ᱩᱱ ᱫᱚ ᱟᱞᱮᱭᱟᱜ ᱢᱚᱱᱮ ᱵᱟᱝ ᱛᱟᱦᱮᱸ, ᱵᱟᱝ ᱢᱚᱱᱮ ᱵᱟᱹᱱᱩᱜᱼᱟ ᱡᱮ ᱪᱮᱫ ᱞᱮᱠᱟ ᱵᱷᱟᱵᱽ ᱛᱮᱠᱚ ᱵᱚᱸᱜᱟ ᱵᱩᱨᱩᱭᱟ, ᱚᱠᱚᱭ ᱠᱟᱱᱟ ᱠᱚ ᱟᱞᱮ ᱨᱮᱱ ᱵᱚᱸᱜᱟ ᱵᱩᱨᱩ᱾ ᱟᱸᱡᱚᱢ ᱜᱮᱞᱮ ᱟᱸᱡᱚᱢ ᱠᱟᱫᱟ ᱠᱚ ᱡᱟᱦᱮᱨ ᱵᱚᱸᱜᱟ ᱨᱮ, ᱡᱟᱦᱮᱨ ᱵᱚᱸᱜᱟ ᱟᱠᱚ, ᱡᱟᱦᱮᱨ ᱢᱟᱜ ᱢᱚᱬᱮ ᱟᱠᱚ᱾ ᱟᱫᱚ ᱚᱱᱟ ᱦᱚᱛᱮᱡ ᱛᱮ ᱟᱹᱞᱤᱧ ᱱᱤᱭᱟᱹ ᱟᱹᱰᱤ ᱠᱚᱣᱛᱩᱦᱚᱞ ᱛᱟᱦᱮᱸ ᱠᱟᱱ ᱛᱟᱹᱞᱤᱧᱟ᱾ ᱚᱱᱟ ᱠᱷᱟᱹᱛᱤᱨ ᱛᱮ ᱱᱚᱰᱮ ᱢᱤᱫᱴᱟᱝ ᱡᱟᱭᱜᱟ ᱟᱹᱞᱤᱧ ᱢᱟᱹᱡᱷᱤ ᱦᱟᱲᱟᱢᱟᱜ ᱜᱮ ᱫᱚᱠᱷᱚᱞ ᱨᱮᱜᱮ ᱛᱟᱦᱮᱸ ᱠᱟᱱᱟ᱾ ᱚᱱᱟ ᱫᱚ ᱥᱚᱨᱠᱟᱨᱤ ᱵᱮᱥ ᱡᱟᱭᱜᱟ ᱠᱟᱱ ᱜᱮᱭᱟ, ᱠᱤᱪᱷᱩᱴᱟ PW ᱢᱮᱱᱟᱜᱼᱟ, ᱠᱤᱪᱷᱩᱴᱟ ᱠᱷᱟᱥ ᱡᱟᱭᱜᱟ ᱢᱮᱱᱟᱜᱼᱟ᱾ ᱚᱱᱟ ᱠᱷᱟᱹᱛᱤᱨ ᱛᱮ ᱤᱧᱟᱹᱜ ᱢᱚᱱᱮ ᱨᱮ ᱡᱟᱜᱟᱣ ᱞᱮᱱᱟ, ᱱᱤᱭᱟᱹ ᱡᱟᱭᱜᱟᱴᱟ ᱡᱟᱦᱳᱠ ᱠᱟᱛᱮ ᱥᱚᱨᱠᱟᱨ ᱴᱷᱮᱱ ᱠᱚᱭ ᱠᱟᱛᱮ ᱨᱮᱠᱚᱨᱰ ᱵᱷᱩᱠᱛᱚ ᱠᱟᱛᱮ ᱢᱤᱫᱴᱟᱝ ᱡᱟᱦᱮᱨ ᱛᱷᱟᱱ ᱫᱚᱞᱮ ᱵᱮᱱᱟᱣ ᱜᱮᱭᱟ ᱮᱵᱚᱝ ᱦᱟᱯᱮᱱ ᱫᱤᱱ ᱟᱞᱮ ᱱᱚᱰᱮ ᱵᱟᱦᱟ ᱵᱚᱸᱜᱟᱜ ᱜᱮᱭᱟᱞᱮ᱾ ᱚᱱᱟ ᱞᱮᱠᱟᱛᱮ ᱡᱟ ᱟᱹᱰᱤ ᱠᱚᱥᱴᱚ ᱠᱟᱛᱮ ᱟᱞᱮ ᱢᱟᱱᱮ ᱪᱟᱸᱫᱟ ᱵᱷᱮᱫᱟ ᱠᱟᱛᱮ ᱨᱮᱦᱚᱸ, ᱦᱟᱹᱱᱤ ᱱᱟᱹᱭ ᱠᱚᱭ ᱵᱟᱲᱟ ᱠᱟᱛᱮ ᱦᱚᱸ ᱯᱨᱟᱭ 1 ᱛᱷᱮᱠᱮ 150 ᱜᱟᱹᱰᱤ ᱦᱟᱥᱟ, ᱱᱚᱰᱮ 80 ᱛᱷᱮᱠᱮ 1 ᱞᱟᱠᱷ ᱴᱟᱠᱟ ᱨᱮᱱᱟᱜ ᱦᱟᱥᱟ ᱱᱚᱰᱮ ᱜᱤᱰᱤ ᱠᱟᱫᱟᱞᱮ᱾ ᱚᱱᱟ ᱜᱤᱰᱤ ᱠᱟᱛᱮ ᱛᱮᱦᱮᱧ ᱠᱚᱢ ᱵᱮᱥᱤ ᱠᱟᱹᱢᱤ ᱞᱮᱠᱟᱛᱮ ᱞᱮ ᱥᱚᱢᱟᱱ ᱟᱠᱟᱫᱟ᱾ ᱚᱱᱟ ᱥᱚᱢᱟᱱ ᱠᱟᱛᱮ ᱜᱮ ᱛᱮᱦᱮᱧ ᱟᱡᱠᱮ ᱟᱞᱮ ᱵᱟᱞᱮ ᱵᱟᱲᱟᱭᱟ, ᱮᱱᱛᱮ ᱨᱮᱦᱚᱸ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱩᱱᱤ ᱦᱩᱜᱽᱞᱤ ᱡᱮᱞᱟ ᱯᱟᱨᱜᱟᱱᱟ ᱱᱚᱢᱨᱚ ᱪᱚᱨᱚᱱ ᱦᱟᱸᱥᱫᱟ ᱟᱹᱭᱩᱨ ᱛᱮ ᱥᱩᱛᱩᱜ ᱛᱮ ᱩᱱᱤ ᱞᱮ ᱱᱮᱦᱚᱨ ᱠᱟᱣᱫᱮᱭᱟ, ᱟᱞᱮ ᱱᱤᱭᱟᱹ ᱵᱟᱦᱟ ᱵᱚᱸᱜᱟ ᱤᱫᱤ ᱠᱟᱛᱮ ᱪᱮᱫ ᱦᱚᱸ ᱟᱞᱮᱭᱟᱜ ᱪᱮᱛᱚᱱᱟ ᱵᱟᱹᱱᱩᱜ ᱛᱟᱞᱮᱭᱟ᱾ ᱟᱢ ᱪᱮᱛᱟ ᱦᱚᱴᱚ ᱠᱟᱞᱮ ᱢᱮ, ᱚᱠᱟ ᱞᱮᱠᱟᱛᱮ ᱵᱚᱸᱜᱟ ᱵᱩᱨᱩ ᱦᱩᱭᱩᱜᱼᱟ, ᱚᱠᱟ ᱞᱮᱠᱟᱛᱮ ᱪᱮᱫ ᱦᱩᱭᱩᱜᱼᱟ, ᱮᱛᱚᱦᱚᱵ ᱠᱷᱚᱱ ᱢᱩᱪᱟᱹᱫ ᱫᱷᱟᱹᱵᱤᱡ ᱚᱱᱟ ᱠᱟᱹᱢᱤᱴᱟ ᱟᱢ ᱥᱟᱢᱴᱟᱣ ᱠᱟᱛᱮ ᱞᱮᱢ ᱵᱟᱲᱮ᱾ ᱱᱤᱭᱟᱹ ᱞᱟᱹᱭ ᱠᱟᱛᱮ ᱩᱱᱤ ᱡᱮ ᱢᱟᱱᱮ ᱱᱤᱭᱟᱹ ᱴᱩᱠᱩ ᱟᱞᱮ ᱜᱚᱲᱚ ᱠᱟᱛᱮ ᱜᱮ ᱛᱮᱦᱮᱧ ᱫᱚ ᱟᱞᱮ ᱥᱟᱨ ᱥᱟᱹᱜᱩᱱ ᱨᱮᱞᱮ ᱦᱮᱡ ᱫᱟᱲᱮ ᱠᱟᱣᱫᱟ᱾ ᱮᱵᱚᱝ ᱵᱟᱦᱟ ᱵᱚᱸᱜᱟ ᱠᱟᱛᱮ ᱞᱮ ᱧᱮᱞ ᱠᱮᱫᱟ ᱟᱹᱰᱤ ᱨᱟᱹᱥᱠᱟᱹ, ᱱᱚᱝᱠᱟᱱᱟᱜ ᱨᱟᱹᱥᱠᱟᱹ ᱫᱚ ᱟᱞᱮ ᱟᱹᱛᱩ ᱨᱮ ᱦᱚᱲ ᱦᱚᱸᱠᱚ ᱧᱟᱢ ᱟᱠᱟᱫᱟ᱾ ᱮᱵᱚᱝ ᱟᱞᱮ ᱨᱮᱱ ᱡᱟᱦᱟᱸ ᱠᱚ ᱱᱮᱣᱛᱟ ᱯᱮᱲᱟ ᱯᱚᱱᱚᱛ ᱨᱮ ᱡᱮᱞᱟ ᱨᱮ ᱱᱮᱣᱛᱟ ᱦᱩᱭ ᱞᱮᱱᱟ, ᱩᱱᱠᱩ ᱦᱚᱸᱠᱚ ᱨᱟᱹᱥᱠᱟᱹ ᱟᱠᱟᱱᱟ᱾ ᱟᱨ ᱟᱞᱮ ᱵᱚᱸᱜᱟ ᱵᱩᱨᱩ ᱪᱟᱞᱟᱣ ᱠᱟᱛᱮ ᱞᱮ ᱧᱮᱞ ᱠᱮᱫᱟ ᱡᱮ ᱟᱞᱮ ᱨᱮᱱ ᱵᱚᱸᱜᱟ ᱵᱩᱨᱩ ᱥᱟᱹᱨᱤᱜᱮ ᱟᱹᱰᱤ ᱱᱟᱯᱟᱭ ᱛᱮ ᱟᱞᱮ ᱡᱟ ᱫᱟᱲᱮ ᱞᱮ ᱮᱢ ᱟᱠᱟᱫ ᱠᱚᱣᱟ, ᱢᱤᱫᱴᱟᱝ ᱦᱚᱸ ᱟᱞᱮ ᱢᱟᱱᱮ ᱵᱟᱠᱷᱮᱲ ᱵᱮᱥᱤ ᱵᱟᱝ ᱦᱩᱭ ᱟᱠᱟᱱ ᱛᱟᱞᱮᱭᱟ᱾ ᱢᱤᱫ ᱵᱟᱠᱷᱮᱲ ᱛᱮᱜᱮ ᱩᱱᱠᱩ ᱫᱟᱲᱮ ᱠᱚᱠᱚ ᱦᱟᱹᱴᱤᱧ ᱟᱠᱟᱱᱟ᱾ ᱮᱵᱚᱝ ᱵᱚᱸᱜᱟ ᱵᱩᱨᱩ ᱟᱹᱰᱤ ᱱᱟᱯᱟᱭ ᱛᱮ ᱥᱟᱹᱛ ᱥᱟᱯᱲᱟᱣ ᱟᱠᱟᱱ ᱛᱟᱞᱮᱭᱟ᱾ ᱱᱤᱭᱟᱹ ᱴᱩᱠᱩ ᱞᱟᱹᱭ ᱠᱟᱛᱮ ᱜᱮ ᱤᱧ ᱛᱮᱦᱮᱧ ᱫᱚ ᱥᱟᱱᱟᱢ ᱫᱤᱥᱚᱢ ᱨᱮ ᱟᱪᱪᱷᱟ, ᱟᱨ ᱢᱤᱫᱴᱟᱝ ᱡᱮ ᱚᱠᱟ ᱥᱮᱨᱢᱟ ᱠᱷᱚᱱ ᱱᱚᱣᱟ ᱫᱚᱯᱮ ᱮᱛᱚᱦᱚᱵ ᱞᱮᱫᱟ? ᱦᱮᱸ, ᱱᱤᱭᱟᱹ ᱫᱚ ᱟᱞᱮ ᱫᱚ ᱯᱨᱚᱛᱷᱚᱢ ᱱᱤᱭᱟᱹ ᱠᱟᱱᱟᱞᱮ᱾ ᱱᱤᱭᱟᱹ ᱫᱚ ᱟᱡᱠᱮ ᱤᱝᱨᱮᱡᱤ ᱦᱩᱭᱩᱜ ᱠᱟᱱᱟ 2025, ᱚᱱᱟ ᱫᱚ ᱛᱮᱦᱮᱧ ᱫᱚ ᱦᱩᱭᱩᱜ ᱠᱟᱱᱟ 16 ᱛᱟᱹᱨᱤᱠᱷ, 16ᱭ ᱢᱟᱨᱪ, ᱨᱚᱵᱤᱵᱟᱨ᱾ ᱚᱱᱟ ᱞᱮᱠᱟᱛᱮ ᱡᱚᱛᱚ ᱦᱚᱲ ᱜᱮ ᱱᱮᱣᱛᱟ ᱦᱩᱭ ᱞᱮᱱᱟ᱾ ᱱᱩᱠᱩ BCW ᱦᱚᱸ ᱱᱮᱣᱛᱟ ᱦᱩᱭ ᱞᱮᱱᱟ, BRO ᱦᱚᱸ ᱱᱮᱣᱛᱟ ᱦᱩᱭ ᱞᱮᱱᱟ, BDO ᱱᱮᱣᱛᱟ ᱦᱩᱭ ᱞᱮᱱᱟ᱾ ᱡᱟᱭᱦᱳᱠ, ᱩᱱᱠᱩ ᱫᱚ ᱪᱷᱩᱴᱤ ᱫᱤᱱ ᱦᱚᱛᱮᱡ ᱛᱮ ᱩᱱᱠᱩ ᱱᱤᱭᱟᱹ ᱡᱟᱭᱜᱟ ᱨᱮ ᱵᱟᱠᱚ ᱥᱮᱴᱮᱨ ᱫᱟᱲᱮ ᱠᱟᱣᱫᱟ᱾ ᱛᱚᱵᱮ ᱯᱩᱞᱤᱥ ᱯᱨᱚᱥᱟᱥᱚᱱᱟᱜ ᱜᱚᱲᱚ ᱥᱚᱯᱚᱦᱚᱫ ᱫᱚᱞᱮ ᱧᱟᱢ ᱟᱠᱟᱫᱟ᱾ ᱱᱤᱭᱟᱹ ᱞᱮᱠᱟᱛᱮ ᱟᱞᱮ ᱟᱹᱰᱤ ᱨᱟᱹᱥᱠᱟᱹ ᱞᱮ ᱵᱩᱡᱷᱟᱹᱣ ᱟᱠᱟᱫᱟ᱾ ᱱᱤᱭᱟᱹ ᱜᱮ ᱤᱧᱟᱹᱜ ᱢᱩᱪᱟᱹᱫ ᱠᱟᱛᱷᱟ᱾ ᱟᱨ ᱥᱟᱱᱟᱢ ᱱᱤᱭᱟᱹ ᱢᱩᱪᱟᱹᱫ ᱠᱟᱛᱷᱟ ᱞᱟᱹᱭ ᱠᱟᱛᱮ ᱜᱮ ᱥᱟᱱᱟᱢ ᱫᱤᱥᱚᱢ ᱦᱚᱲ ᱡᱚᱦᱟᱨ ᱪᱟᱞ ᱠᱟᱛᱮ᱾ ᱟᱪᱪᱷᱟ, ᱟᱹᱰᱤ ᱟᱹᱰᱤ ᱥᱟᱨᱦᱟᱣ᱾ ᱢᱟ ᱮᱱᱠᱷᱟᱱ, ᱵᱚᱞᱟᱜᱚᱲ ᱢᱩᱞᱩᱠ ᱯᱟᱨᱜᱟᱱᱟ ᱢᱟᱱᱚᱛᱟᱱ ᱠᱟᱞᱤᱪᱚᱨᱚᱱ, ᱪᱮᱫ ᱛᱟᱢ? ᱦᱮᱢᱵᱨᱚᱢ᱾ ᱟᱪᱪᱷᱟ, ᱠᱟᱞᱤᱪᱚᱨᱚᱱ ᱦᱮᱢᱵᱨᱚᱢ ᱛᱮᱦᱮᱧ ᱟᱯᱮ ᱥᱟᱢᱟᱝ ᱨᱮ ᱥᱚᱫᱚᱨᱟᱜ ᱯᱮᱭᱟᱭ᱾ ᱟᱪᱪᱷᱟ, ᱛᱟᱦᱚᱞᱮ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾